ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱠᱟᱛᱷᱟ ᱨᱮᱠᱚ ᱞᱟᱹᱭᱟ, ᱡᱟᱹᱯᱤᱫ ᱡᱟᱹᱯᱤᱫ ᱠᱩᱠᱢᱩ ᱥᱮ ᱜᱤᱛᱤᱡ ᱜᱤᱛᱤᱡ ᱠᱩᱠᱢᱩᱢ ᱧᱮᱞᱟ, ᱢᱮᱱᱠᱷᱟᱡ ᱠᱩᱠᱢᱩ ᱫᱚ ᱛᱤᱥᱚᱜ ᱦᱚᱸ ᱵᱟᱝ ᱯᱩᱨᱟᱹᱜ ᱛᱟᱢᱟ᱾ ᱡᱩᱫᱤ ᱠᱩᱠᱢᱩ ᱯᱩᱨᱟᱹᱣ ᱥᱟᱱᱟᱭᱮᱫ ᱢᱮᱠᱷᱟᱡ, ᱛᱟᱦᱚᱞᱮ ᱠᱩᱨᱩᱢᱩᱴᱩ ᱪᱷᱩᱴᱟᱹᱣ ᱞᱮᱠᱟ ᱛᱟᱦᱮᱸ ᱦᱩᱭᱩᱜᱼᱟ᱾ ᱡᱚᱛᱚ ᱫᱤᱱ ᱟᱢ ᱟᱢᱟᱜ ᱠᱩᱠᱢᱩ ᱵᱟᱢ ᱯᱩᱨᱟᱹᱣᱮᱫᱼᱟ, ᱛᱚᱛᱚ ᱫᱤᱱ ᱫᱚ ᱟᱢ ᱫᱚ ᱪᱷᱩᱴᱟᱹᱣ ᱞᱮᱠᱟ ᱜᱮ ᱞᱟᱜᱟᱣ ᱟᱢᱟ᱾ ᱟᱹᱰᱤᱜᱟᱱ ᱦᱚᱲ ᱟᱠᱚ ᱵᱟᱠᱚ ᱪᱷᱩᱴᱟᱹᱜᱼᱟ, ᱛᱟᱨᱯᱚᱨ ᱠᱚ ᱞᱟᱹᱭᱟ ᱡᱮ ᱤᱧ ᱫᱚ ᱥᱟᱠᱥᱮᱥ ᱵᱟᱹᱧ ᱧᱟᱢᱮᱜᱼᱟ ᱥᱮ ᱤᱧ ᱫᱚ ᱡᱟᱦᱟᱱᱟᱜ ᱡᱤᱱᱤᱥ ᱵᱟᱹᱧ ᱮᱪᱤᱵᱷ ᱫᱟᱲᱮᱭᱟᱜ ᱠᱟᱱᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱡᱟᱦᱟᱸ ᱠᱤᱪᱷᱩ ᱜᱮ ᱟᱵᱚ ᱵᱚᱱ ᱠᱚᱨᱟᱣᱟ, ᱡᱟᱦᱟᱸ ᱠᱤᱪᱷᱩ ᱜᱮ ᱟᱵᱚ ᱵᱚᱱ ᱠᱚᱨᱟᱣᱟ, ᱪᱷᱩᱴᱟᱹᱣ ᱛᱟᱞᱟ ᱟᱨ ᱟᱵᱚᱣᱟᱜ ᱠᱚᱱᱴᱤᱱᱤᱭᱩᱭᱟᱥᱞᱤ ᱵᱷᱟᱵᱮ ᱠᱚᱨᱟᱣ ᱛᱟᱞᱟ ᱛᱮᱜᱮ ᱟᱵᱚᱣᱟᱜ ᱥᱟᱠᱥᱮᱥ ᱫᱚ ᱦᱤᱡᱩᱜᱼᱟ᱾ ᱟᱵᱚ ᱡᱩᱫᱤ ᱵᱷᱟᱨᱚᱛ ᱵᱚᱨᱥᱚ ᱨᱤᱱᱤᱡ ᱠᱨᱤᱠᱮᱴ ᱨᱤᱱᱤᱡ ᱵᱷᱚᱜᱚᱵᱟᱱ ᱥᱚᱪᱤᱱ ᱴᱮᱱᱰᱩᱞᱠᱟᱨᱟᱜ ᱡᱩᱫᱤ ᱠᱟᱛᱷᱟ ᱵᱚᱱ ᱞᱟᱹᱭᱟ, ᱜᱟᱛᱮ ᱠᱚ, ᱩᱱᱤ ᱡᱮ ᱵᱟᱨᱮ ᱟᱣᱩᱴ ᱟᱠᱟᱱᱟ, ᱩᱱᱟᱹᱜ ᱵᱟᱨ ᱫᱚ ᱟᱵᱚ ᱟᱭᱢᱟ ᱦᱚᱲ ᱜᱮ ᱦᱚᱭᱛᱳ ᱠᱨᱤᱠᱮᱴ ᱜᱮ ᱵᱟᱵᱚᱱ ᱠᱷᱮᱞ ᱟᱠᱟᱜᱼᱟ᱾ ᱛᱤᱱᱟᱹᱜ ᱫᱷᱟᱣ ᱡᱤᱨᱳ ᱨᱮ ᱟᱣᱩᱴ ᱟᱠᱟᱱᱟᱭ, ᱛᱚᱵᱩ ᱩᱱᱤ ᱵᱟᱝ ᱵᱮᱨᱛᱷᱚ ᱠᱟᱛᱮᱫ, ᱟᱡᱟᱜ ᱠᱟᱹᱢᱤ ᱞᱮᱛᱟᱲ ᱜᱮ ᱠᱚᱨᱟᱣ ᱠᱟᱛᱮᱫ ᱩᱱᱤ ᱥᱟᱠᱥᱮᱥ ᱮ ᱧᱟᱢ ᱟᱠᱟᱜᱼᱟ, ᱥᱮ ᱱᱤᱛᱚᱜ ᱠᱨᱤᱠᱮᱴ ᱨᱤᱱᱤᱡ ᱵᱷᱚᱜᱚᱵᱟᱱ᱾ ᱚᱱᱠᱟ ᱜᱮ ᱜᱟᱛᱮ ᱠᱚ, ᱯᱷᱮᱥᱵᱩᱠ ᱨᱤᱱᱤᱡ ᱡᱟᱦᱟᱸᱭ ᱟᱵᱤᱥᱠᱟᱨ ᱟᱠᱟᱜᱼᱟ, ᱡᱩᱠᱮᱨᱵᱟᱨᱜᱽ, ᱩᱱᱤ ᱠᱤᱱᱛᱩ ᱟᱡᱟᱜ ᱡᱚᱠᱷᱚᱱ ᱤᱭᱚᱝ ᱵᱚᱭᱚᱥ ᱨᱮ ᱟᱡᱤᱡ ᱜᱟᱨᱞᱯᱷᱨᱮᱱᱰ ᱡᱚᱠᱷᱚᱱ ᱥᱳᱥᱟᱞ ᱥᱟᱭᱤᱴ ᱨᱮ ᱵᱞᱚᱠ ᱠᱮᱫᱮᱭᱟᱭ, ᱩᱱᱤ ᱫᱟᱲᱮᱭᱟ ᱞᱮᱠᱷᱟᱡ ᱫᱚᱭ ᱦᱟᱺᱰᱤ ᱯᱟᱹᱣᱨᱟᱹ ᱨᱮ ᱡᱚᱵᱮ ᱫᱟᱲᱮᱭᱟ ᱠᱚᱜᱼᱟᱭ᱾ ᱢᱮᱱᱠᱷᱟᱡ ᱜᱟᱛᱮ ᱠᱚ, ᱩᱱᱤ ᱚᱱᱟ ᱵᱟᱝ ᱡᱚᱵᱮ ᱠᱟᱛᱮᱫ ᱢᱤᱫᱴᱟᱝ ᱟᱡᱟᱜ ᱚᱞᱴᱟᱨᱱᱮᱴᱤᱵᱷ, ᱟᱡᱟᱜ ᱡᱟᱦᱟᱸᱭ ᱵᱮᱨᱛᱷᱚᱛᱟ, ᱚᱱᱟᱜᱮ ᱢᱤᱫᱴᱟᱝ ᱯᱚᱡᱮᱴᱤᱵᱷ ᱡᱤᱱᱤᱥ ᱨᱮ ᱠᱚᱱᱵᱷᱟᱨᱴ ᱠᱟᱛᱮᱫ ᱮᱢᱚᱱ ᱢᱤᱫᱴᱟᱝ ᱥᱳᱥᱟᱞ ᱥᱟᱭᱤᱴ ᱮ ᱵᱮᱱᱟᱣ ᱠᱮᱜᱼᱟ ᱯᱷᱮᱥᱵᱩᱠ, ᱡᱟᱦᱟᱸ ᱫᱚ ᱱᱚᱣᱟ ᱫᱩᱱᱤᱭᱟᱹ ᱫᱷᱟᱹᱨᱛᱤ ᱨᱮ ᱢᱚᱬᱮ ᱜᱚᱴᱟᱝ ᱠᱤᱥᱟᱹᱬ ᱦᱚᱲ ᱵᱷᱤᱛᱤᱨ ᱨᱮ ᱢᱤᱫ ᱦᱚᱲᱟᱜ ᱧᱩᱛᱩᱢ ᱪᱷᱟᱯᱟ ᱠᱮᱜᱼᱟᱭ᱾ ᱜᱟᱛᱮ ᱠᱚ, ᱱᱚᱝᱠᱟ ᱜᱮ ᱠᱷᱩᱵ ᱥᱚᱦᱚᱡ ᱛᱮᱫᱚ ᱥᱟᱠᱥᱮᱥ ᱫᱚ ᱵᱟᱝ ᱦᱤᱡᱩᱜᱼᱟ᱾ ᱥᱟᱠᱥᱮᱥ ᱞᱟᱹᱜᱤᱫ ᱫᱚ ᱠᱩᱨᱩᱢᱩᱴᱩ ᱪᱷᱩᱴᱟᱹᱣ ᱞᱮᱠᱟ ᱛᱟᱦᱮᱸ ᱦᱩᱭᱩᱜᱼᱟ᱾ ᱮᱵᱟᱨ ᱡᱟᱦᱟᱸᱭ ᱡᱩᱫᱤ ᱪᱷᱩᱴᱟᱹᱣ ᱵᱟᱭ ᱪᱷᱩᱴᱟᱹᱜᱼᱟ, ᱩᱱᱤ ᱫᱚ ᱥᱟᱠᱥᱮᱥ ᱫᱚ ᱵᱟᱭ ᱧᱟᱢᱟ᱾ ᱪᱷᱩᱴᱟᱹᱣ ᱛᱟᱞᱟ ᱛᱮᱜᱮ ᱥᱟᱠᱥᱮᱥ ᱫᱚ ᱧᱟᱢᱚᱜᱼᱟ᱾ ᱟᱨᱦᱚᱸ ᱚᱱᱠᱟᱱᱟᱜ ᱟᱭᱢᱟ ᱜᱚᱴᱟᱝ, ᱟᱭᱢᱟ ᱜᱚᱴᱟᱝ ᱚᱱᱠᱟᱱᱟᱜ ᱤᱛᱤᱦᱟᱥ ᱨᱮ ᱥᱟᱹᱠᱷᱤ ᱢᱮᱱᱟᱜᱼᱟ᱾ ᱡᱟᱦᱟᱸᱭ ᱫᱚ ᱵᱟᱞᱵ ᱡᱟᱦᱟᱸᱭ ᱟᱵᱤᱥᱠᱟᱨ ᱟᱠᱟᱜᱼᱟ, ᱡᱩᱞᱩᱜ ᱵᱟᱹᱛᱤ ᱡᱟᱦᱟᱸᱭ ᱟᱵᱤᱥᱠᱟᱨ ᱟᱠᱟᱜᱼᱟ, ᱛᱷᱚᱢᱟᱥ ᱟᱞᱯᱷᱟ ᱮᱰᱤᱥᱚᱱ, ᱩᱱᱤ ᱮᱛᱚ ᱵᱟᱨᱮ ᱵᱮᱨᱛᱷᱚ ᱟᱠᱟᱱᱟ, ᱮᱛᱚ ᱵᱟᱨᱮ ᱵᱮᱨᱛᱷᱚ ᱟᱠᱟᱱᱟ ᱡᱮ ᱟᱵᱚ ᱩᱱᱟᱹᱜ ᱫᱤᱱ ᱦᱚᱭᱛᱳ ᱱᱚᱣᱟ ᱫᱷᱟᱹᱨᱛᱤ ᱯᱩᱨᱤ ᱨᱮ ᱛᱟᱦᱮᱸ ᱜᱮ ᱵᱟᱵᱚᱱ ᱛᱟᱦᱮᱱᱟ᱾ 999 ᱵᱟᱨ ᱵᱮᱨᱛᱷᱚ ᱠᱟᱛᱮ ᱨᱮᱦᱚᱸ ᱩᱱᱤ ᱟᱡᱟᱜ ᱠᱟᱹᱢᱤ ᱨᱮ ᱚᱴᱩᱴᱮ ᱛᱟᱦᱮᱸ ᱞᱮᱱᱟ, ᱥᱮ ᱟᱡᱟᱜ ᱠᱟᱹᱢᱤ ᱩᱱᱤ ᱠᱚᱨᱟᱣ ᱤᱫᱤ ᱠᱟᱜᱼᱟᱭ, ᱢᱮᱱᱠᱷᱟᱱ ᱥᱟᱠᱥᱮᱥ ᱫᱚᱭ ᱧᱟᱢ ᱟᱠᱟᱜᱼᱟ᱾ ᱚᱱᱟ ᱠᱷᱟᱹᱛᱤᱨ ᱪᱚᱴ ᱪᱟᱸᱫᱚ ᱢᱟᱨᱟᱝ ᱵᱩᱨᱩ ᱟᱵᱚ ᱟᱹᱰᱤ ᱠᱤᱪᱷᱩ ᱯᱟᱨᱯᱷᱮᱠᱴ ᱮ ᱮᱢ ᱟᱠᱟᱫ ᱵᱚᱱᱟ, ᱞᱟᱹᱲᱦᱟᱹᱭ ᱞᱟᱹᱜᱤᱫ ᱡᱷᱚᱛᱚ ᱠᱤᱪᱷᱩ ᱡᱤᱱᱤᱥ ᱮ ᱮᱢ ᱟᱠᱟᱫ ᱵᱚᱱᱟ, ᱠᱤᱱᱛᱩ ᱡᱟᱦᱟᱸᱭ ᱞᱟᱹᱲᱦᱟᱹᱭ ᱵᱟᱝ ᱠᱟᱛᱮᱫ ᱜᱮ ᱢᱟᱲᱟᱝ ᱨᱮᱜᱮ ᱠᱚ ᱦᱟᱨ ᱠᱚ ᱢᱟᱱᱟᱜᱼᱟ, ᱩᱱᱠᱩᱣᱟᱜ ᱫᱚ ᱥᱟᱠᱥᱮᱥ ᱫᱚ ᱵᱟᱝ ᱦᱤᱡᱩᱜᱼᱟ᱾ ᱟᱨᱦᱚᱸ ᱢᱤᱫᱴᱟᱝ ᱡᱟᱦᱟᱸ ᱤᱛᱤᱦᱟᱥ ᱨᱮ ᱡᱟᱦᱟᱸᱭ ᱮᱨᱳᱯᱞᱮᱱ ᱮ ᱟᱵᱤᱥᱠᱟᱨ ᱞᱮᱜᱼᱟ, ᱩᱱᱤ ᱦᱚᱸᱛᱚ ᱯᱨᱟᱭ ᱥᱟᱭᱠᱮᱞ ᱜᱮᱨᱮᱡᱽ ᱨᱮ ᱠᱟᱹᱢᱤ ᱠᱟᱛᱮᱫ ᱩᱱᱤ ᱮᱛᱚᱵᱟᱨᱮ ᱵᱮᱨᱛᱷᱚ ᱟᱠᱟᱱᱟ, ᱮᱛᱚᱵᱟᱨᱮ ᱵᱮᱨᱛᱷᱚ ᱟᱠᱟᱱᱟ ᱡᱮ ᱫᱷᱟᱨᱚᱱᱟᱨ ᱵᱟᱭᱨᱮ᱾ ᱚᱱᱠᱟᱜᱮ ᱟᱭᱢᱟ ᱦᱚᱲ ᱱᱚᱣᱟ ᱫᱩᱱᱤᱭᱟᱹ ᱫᱷᱟᱹᱨᱛᱤ ᱨᱮ ᱡᱟᱜᱮ ᱤᱛᱤᱦᱟᱥ ᱠᱚ ᱫᱚᱦᱚ ᱟᱠᱟᱫᱼᱟ ᱥᱮ ᱤᱛᱤᱦᱟᱥ ᱨᱮ ᱧᱩᱛᱩᱢ ᱠᱚ ᱠᱷᱚᱫᱟ ᱟᱠᱟᱫᱼᱟ, ᱩᱱᱠᱩ ᱫᱚ ᱜᱟᱛᱮ ᱠᱚ ᱫᱤᱨᱜᱷᱚ ᱫᱤᱱ ᱫᱷᱚᱨᱮ ᱯᱷᱩᱞ ᱰᱮᱰᱤᱠᱮᱥᱚᱱ ᱠᱟᱛᱮᱫ ᱠᱚᱨᱟᱣ ᱛᱟᱞᱟ ᱛᱮᱜᱮ ᱠᱤᱱᱛᱩ ᱥᱟᱠᱥᱮᱥ ᱫᱚᱠᱚ ᱧᱟᱢ ᱟᱠᱟᱫᱼᱟ᱾ ᱟᱵᱚ ᱦᱚᱸ ᱡᱟᱦᱟᱸᱭ ᱠᱚ ᱯᱟᱹᱴᱷᱩᱣᱟᱹ ᱜᱤᱫᱽᱨᱟᱹ ᱵᱟᱝᱠᱷᱟᱱ ᱱᱮᱜᱮᱴᱤᱵᱷᱤᱴᱤ ᱦᱚᱲ ᱡᱟᱦᱟᱸᱭ ᱢᱮᱱᱟᱜ ᱵᱚᱱᱟ, ᱚᱱᱟ ᱠᱷᱚᱡ ᱩᱰᱩᱠ ᱠᱟᱛᱮᱫ ᱯᱚᱡᱮᱴᱤᱵᱷᱤᱴᱤ ᱵᱚᱱ ᱦᱤᱡᱩᱜ ᱢᱟ᱾ ᱯᱚᱡᱮᱴᱤᱵᱷᱤᱴᱤ ᱦᱮᱡ ᱠᱟᱛᱮᱫ ᱟᱵᱚᱣᱟᱜ ᱡᱤᱭᱚᱱ ᱡᱟᱛᱮ ᱢᱟᱲᱟᱝ ᱠᱷᱚᱡ ᱢᱟᱲᱟᱝ ᱥᱮᱫ ᱵᱚᱱ ᱞᱟᱦᱟ ᱤᱫᱤ ᱢᱟ, ᱱᱚᱣᱟ ᱜᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱴᱷᱮᱡ ᱜᱮ ᱢᱤᱫᱴᱟᱝ ᱥᱟᱸᱫᱮᱥ ᱮ ᱮᱢᱮᱜᱼᱟ᱾ 2024 ᱨᱮᱭᱟᱜ ᱰᱤᱥᱮᱢᱵᱚᱨ ᱢᱟᱥ ᱠᱟᱱᱟ ᱱᱤᱛᱚᱜ, ᱠᱤᱪᱷᱩ ᱫᱤᱱ ᱯᱚᱨᱮ ᱜᱮ ᱱᱟᱣᱟ ᱵᱚᱪᱷᱚᱨ 2025 ᱦᱤᱡᱩᱜᱼᱟ᱾ ᱛᱚ ᱱᱤᱭᱟᱹ ᱵᱚᱪᱷᱚᱨ ᱡᱟᱦᱟᱸ ᱡᱤᱱᱤᱥ ᱠᱚ ᱟᱵᱚ ᱵᱟᱵᱚᱱ ᱠᱚᱨᱟᱣ ᱫᱟᱲᱮ ᱟᱠᱟᱫᱼᱟ, ᱢᱟᱲᱟᱝ ᱠᱷᱚᱡ ᱜᱮ 2025 ᱞᱟᱹᱜᱤᱫ ᱯᱨᱚᱥᱛᱩᱛᱤ ᱵᱚᱱ ᱦᱟᱛᱟᱣ ᱢᱟ, ᱯᱞᱮᱱ ᱢᱟᱵᱚᱱ, ᱯᱞᱮᱱ ᱢᱟᱯᱷᱤᱠ ᱟᱵᱚᱣᱟᱜ ᱠᱟᱹᱢᱤ ᱵᱚᱱ ᱠᱚᱨᱟᱣ ᱤᱫᱤ ᱢᱟ, ᱥᱟᱠᱥᱮᱥ ᱫᱚ 100% ᱦᱩᱭᱩᱜ ᱜᱮᱭᱟ᱾ ᱜᱟᱛᱮ ᱠᱚ, ᱟᱵᱚ ᱡᱚᱠᱷᱚᱱ ᱥᱟᱱᱟᱢ ᱦᱚᱲ ᱠᱚᱜᱮ ᱵᱚᱱ ᱵᱟᱲᱟᱭᱟ, ᱡᱚᱠᱷᱚᱱ ᱜᱤᱫᱽᱨᱟᱹ ᱟᱵᱚ ᱵᱚᱱ ᱡᱟᱱᱟᱢ ᱞᱮᱱᱟ, ᱩᱱ ᱥᱚᱢᱚᱭ ᱫᱚ ᱟᱵᱚ ᱛᱟᱲᱟᱢ ᱦᱚᱸ ᱵᱟᱵᱚᱱ ᱫᱟᱲᱮᱭᱟᱜ ᱛᱟᱦᱮᱸᱫ᱾ ᱛᱟᱲᱟᱢ ᱥᱮᱬᱟ ᱠᱷᱟᱹᱛᱤᱨ ᱟᱵᱚ ᱛᱤᱱᱟᱹᱜ ᱫᱷᱟᱣ ᱵᱚᱱ ᱧᱩᱨ ᱟᱠᱟᱱᱟ, ᱛᱤᱱᱟᱹᱜ ᱫᱷᱟᱣ ᱵᱚᱱ ᱵᱟᱡᱟᱣ ᱟᱠᱟᱱᱟ, ᱛᱚᱵᱩᱣ ᱠᱤᱱᱛᱩ ᱟᱵᱚ ᱵᱟᱵᱚᱱ ᱛᱤᱸᱜᱩ ᱛᱷᱤᱨ ᱟᱠᱟᱱᱟ᱾ ᱚᱱᱠᱟᱜᱮ ᱟᱵᱚᱣᱟᱜ ᱡᱤᱵᱚᱱ ᱨᱮ ᱡᱩᱫᱤ ᱯᱨᱚᱛᱤᱥᱴᱷᱤᱛᱚ ᱠᱚᱨᱟᱣ ᱦᱩᱭᱩᱜ ᱛᱟᱵᱚᱱᱟ, ᱛᱟᱦᱚᱞᱮ ᱠᱤᱱᱛᱩ ᱟᱹᱰᱤ ᱠᱚᱥᱴᱚ ᱛᱟᱞᱟ ᱛᱮᱜᱮ ᱠᱤᱱᱛᱩ ᱟᱵᱚ ᱫᱚ ᱪᱟᱞᱟᱣ ᱦᱩᱭᱩᱜ ᱛᱟᱵᱚᱱᱟ᱾ ᱥᱚᱦᱚᱡ ᱨᱟᱥᱛᱟ ᱥᱮ ᱠᱚᱢᱯᱷᱚᱨᱴ ᱡᱳᱱ ᱨᱮ ᱛᱟᱦᱮᱸ ᱠᱟᱛᱮ ᱫᱚ ᱥᱟᱠᱥᱮᱥ ᱫᱚ ᱵᱟᱝ ᱧᱟᱢᱚᱜᱼᱟ᱾ ᱡᱟᱭᱦᱳᱠ, ᱱᱚᱝᱠᱟᱱᱟᱜ ᱢᱳᱴᱤᱵᱷᱮᱥᱚᱱ ᱠᱟᱹᱦᱱᱤ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱟᱹᱦᱱᱤ, ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ ᱥᱟᱶᱛᱮ ᱟᱵᱚ ᱥᱟᱱᱛᱟᱲ ᱠᱚᱢᱤᱭᱩᱱᱤᱴᱤ ᱨᱤᱱ ᱯᱟᱹᱴᱷᱩᱣᱟᱹ ᱜᱤᱫᱽᱨᱟᱹ ᱱᱮᱜᱮᱴᱤᱵᱷᱤᱴᱤ ᱦᱚᱲ ᱡᱟᱛᱮ ᱯᱚᱡᱮᱴᱤᱵᱷ ᱨᱮ ᱦᱮᱡ ᱠᱟᱛᱮ ᱟᱠᱚᱣᱟᱜ ᱡᱤᱭᱚᱱ ᱨᱮ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱥᱮᱫ ᱠᱚ ᱞᱟᱦᱟ ᱤᱫᱤ ᱢᱟ, ᱚᱱᱠᱟᱱᱟᱜ ᱜᱮ ᱵᱷᱤᱰᱤᱭᱳ ᱱᱚᱣᱟ ᱤᱭᱩᱴᱩᱵᱽ ᱪᱮᱱᱮᱞ ᱨᱮ ᱦᱤᱡᱩᱜᱼᱟ᱾ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱡᱟᱦᱟᱸᱭ ᱯᱮ ᱥᱟᱵᱥᱠᱨᱟᱭᱤᱵ ᱠᱟᱜᱼᱟ, ᱩᱱᱠᱩ ᱫᱚ ᱠᱚᱢᱮᱱᱴ ᱛᱟᱞᱟᱛᱮ ᱟᱞᱮ ᱵᱟᱲᱟᱭ ᱦᱚᱪᱚ ᱞᱮᱯᱮ, ᱟᱨ ᱞᱟᱭᱤᱠ ᱯᱮ ᱢᱤᱫᱴᱟᱝ, ᱟᱨ ᱥᱮᱭᱟᱨ ᱛᱟᱵᱚᱱ ᱯᱮ, ᱠᱟᱨᱚᱱ ᱱᱚᱝᱠᱟᱱᱟᱜ ᱵᱷᱤᱰᱤᱭᱳ ᱫᱚ ᱟᱹᱰᱤ ᱜᱟᱱ ᱦᱚᱲ ᱵᱟᱠᱚ ᱧᱮᱞᱟ᱾ ᱛᱚ ᱟᱞᱮᱭᱟᱜ ᱫᱚ ᱢᱤᱫᱴᱟᱝ ᱜᱮ ᱩᱫᱽᱫᱮᱥᱥᱚ, ᱡᱮ ᱟᱵᱚᱨᱮᱱ ᱯᱟᱹᱴᱷᱩᱣᱟᱹ ᱜᱤᱫᱽᱨᱟᱹ ᱥᱟᱶᱛᱮ ᱱᱮᱜᱮᱴᱤᱵᱷᱤᱴᱤ ᱟᱵᱚᱣᱟᱜ ᱥᱚᱢᱟᱡᱽ ᱨᱮ ᱡᱟᱦᱟᱸ ᱦᱚᱲ ᱢᱮᱱᱟᱜ ᱠᱚᱣᱟ, ᱩᱱᱠᱩ ᱡᱟᱛᱮ ᱯᱚᱡᱮᱴᱤᱵᱷ ᱠᱟᱛᱮᱫ ᱟᱠᱚᱣᱟᱜ ᱡᱤᱭᱚᱱ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱥᱮᱫ ᱠᱚ ᱤᱫᱤ ᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱧᱟᱯᱟᱢ ᱟᱵᱚᱱ ᱱᱟᱣᱟ ᱵᱷᱤᱰᱤᱭᱳ ᱨᱮ ᱱᱟᱣᱟ ᱮᱱᱟᱨᱡᱤ ᱟᱛᱮᱫ᱾ ᱟᱨ ᱵᱷᱤᱰᱤᱭᱳ ᱢᱩᱪᱟᱹᱫ ᱢᱟᱲᱟᱝ ᱨᱮ ᱡᱟᱦᱟᱸ ᱵᱟᱨ ᱵᱟᱨ ᱢᱤᱫᱴᱟᱝ ᱠᱟᱛᱷᱟ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱮᱴᱟᱜ ᱦᱚᱲ ᱠᱟᱹᱴᱤᱡ ᱵᱚᱱ ᱥᱟᱦᱟᱡᱽᱡᱚ ᱠᱚᱢᱟ, ᱟᱨ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ᱾ ᱟᱨ ᱮᱴᱟᱜ ᱦᱚᱲᱟᱜ ᱠᱷᱩᱥᱤ ᱨᱮ ᱟᱵᱚ ᱵᱚᱱ ᱠᱷᱩᱥᱤ ᱞᱮᱱᱠᱷᱟᱡ, ᱱᱚᱣᱟ ᱢᱟᱱᱚᱥᱤᱠᱚᱛᱟ ᱛᱮᱜᱮ ᱟᱵᱚᱣᱟᱜ ᱟᱭᱢᱟ ᱜᱚᱴᱟᱝ ᱪᱮᱧᱡᱮᱥ ᱟᱵᱚᱣᱟᱜ ᱦᱚᱲᱢᱚ ᱨᱮ ᱦᱮᱡ ᱫᱟᱲᱮᱭᱟᱜᱼᱟ, ᱥᱮ ᱟᱵᱚᱣᱟᱜ ᱢᱟᱱᱮ ᱟᱹᱰᱤ ᱜᱚᱴᱟᱝ ᱠᱟᱹᱢᱤ ᱨᱮ ᱡᱤᱛᱠᱟᱹᱨ ᱫᱟᱲᱮᱭᱟᱜᱼᱟ ᱵᱚᱱ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱥᱟᱱᱟᱢ ᱠᱚᱜᱮ ᱡᱚᱦᱟᱨ᱾